ᱮ ᱯᱚᱨᱟᱭᱱᱤ, ᱯᱚᱨᱟᱭᱱᱤ, ᱟᱞᱟᱝᱟᱜ ᱡᱚᱱᱢᱚ ᱯᱚᱨᱟᱭᱱᱤ ᱢᱤᱫ ᱞᱮᱠᱟᱱ ᱜᱮ᱾ ᱟᱢ ᱦᱚᱸ ᱫᱟᱜ ᱫᱟᱨᱦᱟ ᱨᱮ, ᱤᱧ ᱦᱚᱸ ᱫᱷᱚᱱ ᱫᱟᱨᱦᱟ ᱨᱮ ᱡᱟᱱᱟᱢ ᱦᱟᱨᱟ ᱟᱠᱟᱱᱟ ᱞᱟᱝ ᱯᱚᱨᱟᱭᱱᱤ, ᱢᱚᱡᱽ ᱜᱮ ᱢᱟᱨᱥᱟᱞ ᱜᱮ᱾ ᱛᱚᱵᱮ ᱫᱮᱞᱟ ᱜᱟᱛᱮ ᱠᱚ, ᱟᱵᱚ ᱛᱮᱦᱮᱧ ᱱᱚᱣᱟ ᱯᱚᱨᱟᱭᱱᱤ ᱫᱟᱨᱦᱟ ᱞᱤᱧ ᱟᱹᱜᱩ ᱟᱠᱟᱫ ᱵᱚᱱᱟ᱾ ᱟᱨ ᱱᱚᱣᱟ ᱯᱚᱨᱟᱭᱱᱤ ᱟᱹᱰᱤ ᱥᱟᱸᱜᱮ ᱢᱮᱱᱟᱜᱼᱟ, ᱟᱹᱰᱤ ᱡᱟᱹᱥᱛᱤ ᱢᱮᱱᱟᱜᱼᱟ᱾ ᱟᱨ ᱱᱚᱣᱟ ᱯᱚᱨᱟᱭᱱᱤ ᱫᱟᱨᱦᱟ ᱠᱟᱱᱟ᱾ ᱟᱨ ᱡᱮᱞᱮᱠᱟ ᱫᱟᱲᱮ ᱜᱮ ᱫᱷᱚᱱ ᱠᱷᱮᱞᱳᱸᱰ ᱯᱚᱛᱚᱵ ᱨᱮᱭᱟᱜ ᱵᱚᱱ ᱧᱮᱞ ᱟᱠᱟᱫᱼᱟ, ᱯᱟᱲᱦᱟᱣ ᱟᱠᱟᱫᱼᱟ ᱵᱚᱱ, ᱡᱟᱦᱟᱸ ᱫᱩᱜᱤᱭᱟᱜ ᱪᱩᱨᱤᱛ ᱨᱮ ᱥᱮᱨᱮᱧ᱾ ᱛᱚᱵᱮ ᱛᱤᱱᱟᱹᱜ ᱱᱟᱯᱟᱭᱟ ᱯᱚᱨᱟᱭᱱᱤ, ᱛᱤᱱᱟᱹᱜ ᱪᱮᱫ ᱞᱮᱠᱟᱱᱟ, ᱫᱮᱞᱟ ᱱᱚᱣᱟ ᱯᱚᱨᱟᱭᱱᱤ ᱫᱟᱨᱦᱟ ᱛᱮᱞᱤᱧ ᱟᱹᱜᱩ ᱟᱠᱟᱫ ᱵᱚᱱᱟ᱾ ᱟᱨ ᱯᱚᱨᱟᱭᱱᱤ ᱨᱮᱭᱟᱜ ᱵᱟᱦᱟ, ᱯᱚᱨᱟᱭᱱᱤ ᱨᱮᱭᱟᱜ ᱥᱟᱠᱟᱢ ᱟᱨ ᱯᱚᱨᱟᱭᱱᱤ ᱨᱮᱭᱟᱜ ᱠᱟᱛᱷᱟ ᱤᱫᱤ ᱠᱟᱛᱮ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ᱾ ᱯᱚᱨᱟᱭᱱᱤ ᱨᱮᱭᱟᱜ ᱠᱟᱛᱷᱟ ᱞᱟᱹᱭ ᱥᱟᱶ ᱥᱟᱶᱛᱮ ᱥᱮ ᱯᱚᱨᱟᱭᱱᱤ ᱡᱚᱴᱮᱫ ᱵᱟᱲᱟ ᱠᱟᱛᱮ ᱦᱚᱸᱞᱤᱧ ᱩᱫᱩᱜ ᱟᱯᱮᱭᱟ᱾ ᱚᱱᱟ ᱢᱟᱲᱟᱝ ᱨᱮ ᱥᱤᱨᱡᱟᱹᱣᱤᱡ, ᱥᱤᱨᱡᱟᱹᱱᱤᱭᱟᱹ, ᱫᱷᱚᱨᱢᱚ, ᱢᱟᱨᱟᱝ ᱵᱩᱨᱩ, ᱡᱟᱦᱮᱨ ᱟᱭᱳ ᱥᱮ ᱪᱟᱸᱫᱚ ᱵᱚᱸᱜᱟ, ᱡᱚᱛᱚ ᱜᱮ ᱢᱟᱱᱚᱛ ᱥᱟᱞᱟᱜ ᱚᱱᱛᱚᱨ ᱡᱤᱣᱤ ᱦᱨᱤᱫᱚᱭ ᱠᱷᱚᱡ ᱢᱟᱱᱚᱛ ᱡᱚᱦᱟᱨ᱾ ᱡᱮᱞᱮᱠᱟ ᱱᱩᱠᱩ ᱥᱤᱨᱡᱟᱹᱣᱤᱡ ᱥᱤᱨᱡᱟᱹᱱᱤᱭᱟᱹ ᱦᱚᱛᱮ ᱛᱮᱜᱮ ᱟᱵᱚ ᱫᱤᱥᱚᱢ ᱵᱚᱱ ᱫᱟᱬᱟᱭᱮᱫᱼᱟ, ᱫᱤᱥᱚᱢ ᱨᱮ ᱱᱟᱱᱟ ᱦᱩᱱᱟᱹᱨ ᱡᱚᱛᱚᱣᱟᱜ ᱵᱚᱱ ᱧᱮᱞ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱛᱮ ᱟᱹᱞᱤᱧ ᱱᱚᱣᱟ ᱫᱟᱨᱦᱟ ᱨᱮᱞᱤᱧ ᱦᱮᱡ ᱟᱠᱟᱱᱟ, ᱫᱷᱚᱨᱢᱚ ᱪᱟᱸᱫᱚ ᱵᱚᱸᱜᱟ ᱦᱟᱜ ᱜᱚᱰ ᱡᱚᱦᱟᱨ᱾ ᱫᱮᱞᱟ ᱛᱚᱵᱮ ᱯᱚᱨᱟᱭᱱᱤ ᱨᱮᱭᱟᱜ ᱠᱟᱛᱷᱟ ᱵᱚᱱ ᱧᱮᱞᱟ ᱟᱨ ᱚᱱᱟ ᱛᱮᱦᱮᱧ ᱥᱟᱵ ᱠᱟᱛᱮ ᱦᱚᱸᱞᱤᱧ ᱩᱫᱩᱜ ᱟᱯᱮᱭᱟ᱾ ᱜᱟᱛᱮ ᱠᱚ, ᱟᱹᱰᱤ ᱜᱟᱹᱦᱤᱨᱟ᱾ ᱡᱮᱞᱮᱠᱟ ᱱᱚᱜᱼᱚᱭ ᱱᱚᱣᱟ ᱠᱚᱫᱚ ᱯᱚᱨᱟᱭᱱᱤ ᱥᱟᱠᱟᱢ ᱠᱟᱱᱟ᱾ ᱱᱚᱣᱟ ᱯᱚᱨᱟᱭᱱᱤ ᱥᱟᱠᱟᱢ ᱠᱟᱱᱟ ᱟᱨ ᱯᱚᱨᱟᱭᱱᱤ ᱨᱮᱭᱟᱜ ᱥᱟᱠᱟᱢ ᱱᱚᱜᱼᱚ ᱱᱚᱝᱠᱟ ᱛᱟᱦᱮᱱ ᱠᱟᱱᱟ᱾ ᱡᱟᱦᱟᱸ ᱯᱚᱨᱟᱭᱱᱤ ᱱᱚᱛᱮ ᱫᱚ ᱱᱤᱝᱠᱟ, ᱡᱟᱦᱟᱸ ᱱᱚᱣᱟ ᱫᱚ ᱫᱟᱜᱤ ᱠᱟᱱᱟ, ᱢᱮᱱᱠᱷᱟᱱ ᱫᱟᱜᱤ ᱫᱚ ᱟᱞᱚᱵᱚᱱ ᱧᱮᱞ ᱢᱟ᱾ ᱟᱨ ᱱᱚᱜᱼᱚ ᱱᱚᱝᱠᱟ ᱱᱚᱣᱟ ᱫᱚ ᱥᱟᱠᱟᱢ᱾ ᱟᱨ ᱯᱚᱨᱟᱭᱱᱤ ᱨᱮᱭᱟᱜ ᱰᱟᱹᱱᱴᱤ ᱡᱟᱦᱟᱸ ᱱᱚᱣᱟ ᱵᱚᱱ ᱧᱮᱞᱮᱜᱼᱟ, ᱱᱚᱜᱼᱚ ᱱᱚᱝᱠᱟ ᱫᱟᱜ ᱵᱷᱤᱛᱨᱤ ᱨᱮ ᱱᱟᱹᱲᱤ ᱛᱟᱦᱮᱱᱟ ᱟᱨ ᱚᱱᱟ ᱱᱟᱹᱲᱤ ᱠᱷᱚᱡ ᱜᱮ ᱰᱟᱹᱱᱴᱤ ᱨᱟᱠᱟᱵ ᱠᱟᱱᱟ᱾ ᱟᱨ ᱫᱟᱜ ᱪᱮᱛᱟᱱ ᱱᱚᱜᱼᱚ ᱱᱚᱝᱠᱟ ᱫᱟᱜ ᱠᱷᱚᱱ ᱵᱟᱨ ᱢᱚᱠᱟ ᱦᱟᱹᱵᱤᱡ ᱥᱟᱠᱟᱢ ᱟᱨ ᱵᱟᱦᱟ ᱢᱮᱱᱟᱜᱼᱟ᱾ ᱱᱚᱣᱟ ᱫᱚ ᱥᱟᱠᱟᱢ ᱵᱚᱱ ᱧᱮᱞ ᱠᱮᱜᱼᱟ᱾ ᱟᱨ ᱟᱹᱰᱤ ᱨᱚᱠᱚᱢ ᱱᱚᱜᱼᱚ ᱱᱚᱝᱠᱟ ᱦᱟᱨᱟᱜ ᱛᱮᱜᱮ ᱢᱮᱱᱟᱜᱼᱟ, ᱫᱟᱜ ᱨᱮ ᱪᱟᱯᱮ ᱠᱟᱱᱟ, ᱦᱩᱰᱤᱧ ᱦᱩᱰᱤᱧ ᱧᱚᱜ᱾ ᱱᱚᱣᱟ ᱫᱚ ᱵᱟᱞᱮ ᱧᱚᱜ ᱜᱮᱭᱟ, ᱱᱚᱣᱟ ᱫᱚ ᱫᱟᱜ ᱨᱮ ᱪᱟᱯᱮ ᱟᱠᱟᱱ ᱛᱟᱦᱮᱱᱟ᱾ ᱟᱨ ᱯᱩᱨᱟᱹᱭᱱᱤ ᱡᱟᱦᱟᱸ ᱱᱚᱜᱼᱚᱭ ᱵᱚᱱ ᱧᱮᱞᱮᱜᱼᱟ, ᱯᱩᱨᱟᱹᱭᱱᱤ, ᱯᱩᱨᱟᱹᱭᱱᱤ ᱛᱤᱱᱟᱹᱜ ᱱᱟᱯᱟᱭ, ᱛᱤᱱᱟᱹᱜ ᱢᱚᱡᱽ ᱵᱟᱦᱟ ᱢᱮᱱᱟᱜᱼᱟ, ᱛᱤᱱᱟᱹᱜ ᱱᱟᱯᱟᱭ ᱱᱚᱰᱮ ᱟᱹᱰᱤ ᱢᱚᱡᱽ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱨ ᱡᱟᱦᱟᱸ ᱱᱚᱣᱟ ᱢᱮᱱᱟᱜᱼᱟ ᱯᱚᱨᱟᱭᱱᱤ, ᱱᱚᱣᱟ ᱯᱚᱨᱟᱭᱱᱤ ᱛᱟᱞᱟᱨᱮ ᱱᱚᱜᱼᱚᱭ ᱞᱟᱝ ᱵᱟᱦᱟ ᱟᱠᱟᱱᱟ, ᱵᱟᱦᱟ ᱛᱟᱞᱟᱨᱮ ᱱᱚᱜᱼᱚᱭ ᱡᱚᱜ ᱠᱟᱱᱟ᱾ ᱟᱨ ᱡᱚᱜ ᱠᱟᱱᱟ ᱡᱟᱦᱟᱸ ᱱᱚᱣᱟ ᱵᱚᱱ ᱧᱮᱞᱮᱜᱼᱟ ᱴᱤᱠᱞᱤ ᱴᱤᱠᱞᱤ, ᱟᱫᱚ ᱱᱚᱣᱟ ᱫᱚ ᱡᱚ ᱦᱟᱸᱜ ᱵᱟᱱᱟᱜᱼᱟ᱾ ᱟᱨ ᱱᱚᱣᱟ ᱜᱮ ᱡᱟᱝᱚᱜᱼᱟ᱾ ᱟᱨ ᱱᱚᱣᱟ ᱡᱟᱝ ᱜᱮ ᱜᱚᱴᱟ ᱫᱟᱨᱦᱟ ᱨᱮ ᱟᱨᱦᱚᱸ ᱯᱟᱥᱱᱟᱜᱼᱟ᱾ ᱟᱨ ᱚᱱᱠᱟ ᱠᱟᱛᱮ ᱜᱮ ᱯᱟᱥᱱᱟᱣ ᱠᱟᱱᱟ᱾ ᱡᱮᱞᱮᱠᱟ ᱵᱟᱦᱟ ᱱᱚᱜᱼᱚᱭ ᱞᱟᱝ ᱮᱛᱚᱦᱚᱵ ᱫᱚ ᱱᱚᱜᱼᱚ ᱱᱚᱝᱠᱟ ᱱᱚᱣᱟ ᱵᱚᱱ ᱧᱮᱞᱮᱜᱼᱟ, ᱱᱚᱣᱟ ᱢᱚᱦᱮ ᱠᱟᱱᱟ ᱵᱟᱦᱟ᱾ ᱟᱨ ᱤᱱᱟᱹ ᱯᱚᱨᱮ ᱱᱚᱣᱟ ᱵᱟᱦᱟ ᱫᱚᱵᱚᱱ ᱧᱮᱞ ᱠᱮᱜᱼᱟ, ᱡᱟᱦᱟᱸ ᱱᱚᱣᱟ ᱵᱟᱦᱟ᱾ ᱤᱱᱟᱹ ᱛᱟᱭᱚᱢ ᱟᱵᱚ ᱵᱟᱦᱟ ᱛᱟᱭᱚᱢ ᱟᱨᱦᱚᱸ ᱱᱚᱜᱼᱚ ᱱᱚᱝᱠᱟ ᱱᱚᱣᱟ ᱫᱚ ᱡᱚᱜ ᱠᱟᱱᱟ ᱦᱟᱸᱜ᱾ ᱚᱱᱮ ᱛᱟᱞᱟᱨᱮ ᱡᱚ ᱠᱟᱱᱟ, ᱡᱟᱝ ᱢᱮᱱᱟᱜᱼᱟ᱾ ᱟᱨ ᱡᱟᱝ ᱫᱮᱞᱟ ᱵᱚᱱ ᱧᱮᱞᱟ, ᱡᱟᱝ ᱱᱚᱜᱼᱚᱭ ᱞᱟᱝ ᱱᱚᱜᱼᱚᱭ ᱞᱟᱝ ᱡᱟᱝ ᱠᱟᱱᱟ᱾ ᱟᱨ ᱡᱟᱝ ᱱᱚᱣᱟ ᱱᱚᱜᱼᱚ ᱱᱚᱝᱠᱟ ᱡᱚ ᱢᱮᱱᱟᱜᱼᱟ, ᱫᱟᱱᱟ ᱛᱮ ᱚᱰᱚᱠᱚᱜ ᱠᱟᱱᱟ᱾ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱡᱟᱝ ᱛᱟᱦᱮᱱ ᱠᱟᱱᱟ᱾ ᱟᱨ ᱱᱚᱣᱟ ᱡᱚᱢ ᱫᱚ ᱦᱚᱲᱢᱚ ᱞᱟᱹᱜᱤᱫ ᱟᱹᱰᱤ ᱵᱷᱤᱴᱟᱢᱤᱱ ᱪᱤᱡᱽ ᱠᱟᱱᱟ, ᱢᱟᱞᱴᱤᱵᱷᱤᱴᱟᱢᱤᱱ ᱞᱮᱠᱟ ᱦᱚᱲᱢᱚ ᱨᱮ ᱨᱟᱱ ᱨᱮᱭᱟᱜ ᱮ ᱠᱟᱹᱢᱤᱭᱟ᱾ ᱚᱱᱟ ᱠᱷᱟᱹᱛᱤᱨ ᱛᱮ ᱱᱚᱣᱟ ᱯᱚᱨᱟᱭᱱᱤ ᱫᱚ ᱡᱟᱦᱟᱸ ᱛᱤᱱᱟᱹᱜ ᱫᱟᱜ ᱵᱷᱤᱛᱨᱤ ᱛᱟᱞᱟᱨᱮ ᱛᱟᱦᱮᱱᱟ, ᱫᱟᱨᱦᱟ ᱠᱚᱨᱮ ᱛᱟᱦᱮᱱᱟ, ᱱᱚᱜᱼᱚᱭ ᱞᱟᱝ ᱫᱟᱜ ᱵᱚᱱ ᱧᱮᱞᱮᱜᱼᱟ᱾ ᱟᱫᱚ ᱫᱟᱜ ᱵᱷᱤᱛᱨᱤ ᱨᱮ ᱡᱟᱦᱟᱸ ᱛᱤᱱᱟᱹᱜ ᱜᱮ ᱧᱟᱢᱚᱜᱼᱟ ᱡᱚ ᱡᱤᱱᱤᱥ ᱥᱮ ᱡᱚᱢ ᱡᱤᱱᱤᱥ, ᱚᱱᱟ ᱫᱚ ᱟᱹᱰᱤ ᱦᱚᱲᱢᱚ ᱨᱮᱭᱟᱜ ᱨᱟᱱ ᱞᱮᱠᱟᱭ ᱠᱟᱹᱢᱤᱭᱟᱭ᱾ ᱚᱱᱟ ᱠᱷᱟᱹᱛᱤᱨ ᱛᱮ ᱟᱞᱮ ᱫᱤᱥᱚᱢ ᱱᱚᱜᱼᱚ ᱱᱚᱝᱠᱟ ᱯᱚᱨᱟᱭᱱᱤ ᱨᱮᱭᱟᱜ ᱫᱟᱨᱦᱟ ᱦᱚᱸ ᱢᱮᱱᱟᱜᱼᱟ᱾ ᱟᱹᱰᱤ ᱡᱟᱹᱥᱛᱤ ᱯᱚᱨᱟᱭᱱᱤ ᱱᱚᱰᱮ ᱢᱮᱱᱟᱜ ᱵᱚᱱ ᱧᱮᱞ ᱫᱟᱲᱮᱭᱟᱜ ᱠᱟᱱᱟ᱾ ᱢᱟ ᱮᱱᱠᱷᱟᱡ ᱡᱚᱦᱟᱨ᱾